ᱱᱟᱦᱟᱜ ᱥᱟᱯᱲᱟᱣ ᱨᱮᱰᱤ ᱠᱟᱱᱟ ᱱᱟᱦᱟᱜ, ᱱᱚᱜᱼᱚᱭ ᱛᱚᱨᱟ ᱯᱮ ᱧᱮᱞᱤᱧ ᱠᱟᱱᱟ᱾ ᱟᱨ ᱥᱟᱯᱲᱟᱣ ᱦᱩᱭ ᱯᱚᱨᱮ ᱱᱟᱦᱟᱜ ᱱᱤᱛᱚᱜ ᱱᱟᱦᱟᱜ ᱫᱮᱞᱟ ᱵᱚᱱ ᱪᱟᱞᱟᱜᱼᱟ ᱥᱩᱴᱤᱝ ᱥᱮᱱᱴᱟᱨ ᱴᱷᱮᱱ, ᱡᱟᱠᱤ ᱱᱚᱰᱮ ᱠᱚ ᱫᱟᱯᱟᱞ ᱞᱮᱜᱼᱟ, ᱧᱮᱞ ᱠᱚᱯᱮ᱾ ᱟᱨ ᱱᱚᱰᱮ ᱟᱞᱮ ᱦᱤᱨᱳ ᱢᱮᱱᱟᱭ᱾ ᱪᱮᱫ ᱮᱢ ᱪᱤᱠᱟᱹᱭᱮᱫᱼᱟ? ᱥᱟᱹᱜᱩᱱ ᱥᱮᱛᱟᱜ ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱦᱟᱜ ᱱᱚᱜᱼᱚ ᱱᱚᱝᱠᱟ ᱞᱟᱹᱭᱟᱫ ᱯᱮ ᱛᱟᱦᱮᱸ ᱤᱧ ᱚᱲᱟᱜ ᱵᱮᱱᱟᱣ ᱠᱟᱱᱟ᱾ ᱟᱨ ᱱᱤᱛᱚᱜ ᱫᱚ ᱱᱟᱦᱟᱜ ᱤᱧ ᱫᱟᱹᱛᱟᱹᱱᱤ ᱧᱚᱜᱚᱜ ᱞᱟᱹᱜᱤᱫ ᱱᱚᱜᱼᱚᱭ ᱛᱚᱨᱟ᱾ ᱟᱨ ᱫᱟᱹᱛᱟᱹᱱᱤ ᱟᱹᱣᱨᱤ ᱦᱩᱭᱩᱜ ᱨᱮᱜᱮ ᱱᱚᱜᱼᱚᱭ ᱛᱚᱨᱟᱧ ᱫᱮᱠᱷᱟᱣ ᱟᱯᱮ ᱠᱟᱱᱟ᱾ ᱚᱱᱮ ᱚᱱᱠᱟ ᱛᱮ ᱱᱟᱦᱟᱜ ᱡᱩᱲᱟᱹᱭ ᱦᱩᱭ ᱟᱠᱟᱱᱟ ᱱᱟᱦᱟᱜ᱾ ᱟᱨ ᱱᱚᱜᱼᱚ ᱱᱚᱝᱠᱟᱛᱮ, ᱟᱨ ᱱᱚᱜᱼᱚ ᱱᱚᱰᱮ ᱧᱮᱞᱮ ᱯᱮ ᱵᱟᱹᱦᱩ, ᱢᱟᱱᱮ ᱢᱟᱨᱟᱝ ᱢᱟᱨᱟᱝ ᱡᱟᱦᱟᱱᱟᱜ ᱜᱮ ᱠᱤᱨᱤᱧᱟ, ᱟᱫᱚ ᱛᱟᱭᱱᱚᱢ ᱛᱮᱫᱚ ᱱᱟᱦᱟᱜ ᱮ ᱥᱤᱞᱟᱹᱭ ᱛᱟᱭᱟ᱾ ᱟᱫᱚ ᱱᱚᱜᱼᱚ ᱱᱚᱝᱠᱟ ᱦᱩᱭ ᱟᱠᱟᱱᱟ᱾ ᱟᱨ ᱱᱚᱜᱼᱚ ᱱᱚᱝᱠᱟ ᱛᱮ ᱱᱟᱦᱟᱜ ᱵᱮᱱᱟᱜ ᱠᱟᱱᱟ᱾ ᱟᱨ ᱱᱚᱜᱼᱚ ᱱᱚᱣᱟ ᱫᱚ ᱱᱟᱦᱟᱜ ᱵᱟᱭ ᱨᱚᱦᱚᱲ ᱧᱚᱜ ᱟᱠᱟᱱ ᱛᱮ ᱵᱟᱭ ᱡᱩᱲᱟᱹᱭ ᱟᱠᱟᱫᱼᱟ᱾ ᱟᱨ ᱱᱚᱜᱼᱚ ᱱᱚᱝᱠᱟᱧ ᱫᱮᱠᱷᱟᱣᱟᱫ ᱯᱮᱭᱟ᱾ ᱟᱨ ᱵᱮᱱᱟᱣ ᱦᱩᱭ ᱞᱮᱱ ᱜᱮ, ᱤᱱᱟᱹ ᱯᱚᱨᱮ ᱱᱟᱦᱟᱜ ᱯᱮ ᱧᱮᱞᱟ ᱪᱮᱫ ᱞᱮᱠᱟ ᱧᱮᱞᱚᱜ ᱠᱟᱱᱟ ᱟᱨ ᱪᱮᱫ ᱞᱮᱠᱟ ᱵᱟᱝᱟ, ᱡᱚᱛᱚᱱᱟᱜ ᱤᱧ ᱴᱷᱤᱠᱟᱹᱱᱟᱧ ᱧᱮᱞᱟᱯᱮ᱾ ᱟᱨ ᱱᱤᱛᱚᱜ ᱫᱚᱵᱚᱱ ᱫᱮᱞᱟ ᱵᱚᱱ ᱫᱟᱹᱛᱟᱹᱱᱤ ᱧᱚᱜ ᱞᱮᱱᱜᱮ, ᱤᱱᱟᱹ ᱯᱚᱨᱮ ᱱᱟᱦᱟᱜ ᱚᱲᱟᱜ ᱥᱮᱫ ᱱᱟᱦᱟᱜ ᱪᱮᱫ ᱠᱚ ᱱᱟᱦᱟᱜ ᱵᱟᱹᱦᱩ ᱪᱚᱸᱫᱟ ᱟᱠᱟᱫ ᱛᱟᱵᱚᱱᱟᱭ, ᱡᱚᱢ ᱧᱚᱜᱟᱵᱚᱱ, ᱫᱮᱞᱟ ᱵᱚᱱ ᱫᱟᱹᱛᱟᱹᱱᱤ ᱞᱮᱱᱜᱮ᱾ ᱛᱚ ᱥᱟᱱᱟᱢ ᱠᱚ ᱫᱟᱹᱛᱟᱹᱱᱤ ᱵᱟᱲᱟ ᱦᱮᱡ ᱦᱩᱭᱱᱟ ᱱᱟᱦᱟᱜ, ᱫᱟᱹᱛᱟᱹᱱᱤ ᱵᱟᱲᱟ ᱠᱟᱛᱮᱫ ᱱᱟᱦᱟᱜ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜ ᱞᱟᱹᱜᱤᱫᱼᱟ᱾ ᱟᱨ ᱫᱟᱠᱟ ᱠᱚ ᱱᱟᱦᱟᱜ ᱵᱚᱱ ᱨᱮᱸᱜᱮᱡ ᱟᱠᱟᱫᱤᱧᱟ ᱥᱮ, ᱫᱟᱠᱟ ᱦᱚᱸ ᱱᱟᱦᱟᱜ ᱡᱚᱢ ᱦᱩᱭᱩᱜᱼᱟ᱾ ᱟᱨ ᱪᱮᱫ ᱩᱛᱩ ᱱᱟᱦᱟᱜ ᱫᱮᱠᱷᱟᱣ ᱟᱯᱮᱭᱟᱹᱧ᱾ ᱟᱨ ᱛᱮᱦᱮᱧ ᱫᱚ ᱱᱟᱦᱟᱜ ᱪᱮᱫ ᱱᱟᱦᱟᱜ ᱪᱤᱠᱟᱹᱭᱟ ᱤᱧ ᱦᱚᱸ ᱱᱟᱦᱟᱜ ᱵᱟᱹᱧ ᱵᱟᱲᱟᱭᱟ᱾ ᱫᱮᱞᱟ ᱵᱚ ᱵᱞᱚᱜ ᱨᱮ ᱛᱟᱦᱮᱸ ᱠᱚᱜ ᱯᱮ᱾ ᱟᱨ ᱢᱩᱪᱟᱹᱫ ᱫᱷᱟᱹᱵᱤᱡ ᱵᱞᱚᱜ ᱯᱮ ᱧᱮᱞᱟ, ᱤᱱᱟᱹ ᱠᱷᱟᱱ ᱵᱟᱲᱟᱭ ᱫᱟᱲᱮᱭᱟᱜᱼᱟ ᱯᱮ ᱪᱮᱫ ᱱᱟᱦᱟᱜ ᱪᱮᱫ ᱤᱧ ᱪᱤᱠᱟᱹᱭᱟ᱾ ᱟᱯᱮ ᱦᱚᱸ ᱵᱟᱯᱮ ᱥᱠᱤᱯ ᱮᱜᱼᱟ ᱯᱮ, ᱛᱚ ᱧᱮᱞ ᱢᱩᱪᱟᱹᱫ ᱯᱮ᱾ ᱟᱨ ᱠᱤᱪᱷᱩ ᱫᱤᱱ ᱯᱚᱨᱮ ᱱᱟᱦᱟᱜ ᱟᱨᱚ ᱫᱟᱫᱟᱭ ᱦᱤᱡᱩᱜᱼᱟ, ᱚᱱᱟ ᱠᱚ ᱱᱟᱦᱟᱜ ᱨᱚᱦᱚᱲ ᱵᱟᱲᱟ ᱧᱚᱜ ᱞᱮᱱᱠᱷᱟᱱ, ᱱᱚᱣᱟ ᱠᱚ ᱱᱟᱦᱟᱜ ᱨᱚᱦᱚᱲ ᱵᱟᱲᱟ ᱧᱚᱜ ᱞᱮᱱᱠᱷᱟᱱ ᱫᱚ ᱱᱟᱦᱟᱜ ᱟᱨᱚ ᱱᱟᱦᱟᱜ ᱫᱟᱫᱟ ᱱᱟᱦᱟᱜ ᱮ ᱦᱤᱡᱩᱜᱼᱟ᱾ ᱫᱟᱫᱟ ᱦᱮᱡ ᱯᱚᱨᱮ ᱱᱟᱦᱟᱜ ᱱᱚᱣᱟ ᱟᱨᱚ ᱫᱩᱥᱨᱟᱹ ᱤᱭᱟᱹᱜᱼᱟ᱾ ᱤᱱᱟᱹ ᱯᱚᱨᱮ ᱱᱟᱦᱟᱜ ᱪᱮᱫ ᱠᱚ ᱱᱟᱦᱟᱜ ᱠᱟᱹᱢᱤ ᱠᱚᱢᱯᱞᱤᱴ ᱠᱟᱛᱮᱫ ᱱᱟᱦᱟᱜ ᱤᱧ ᱫᱮᱠᱷᱟᱣ ᱟᱯᱮᱭᱟ᱾ ᱰᱮᱞᱤ ᱜᱮ ᱱᱟᱦᱟᱜ ᱵᱞᱚᱜ ᱟᱲᱟᱜᱚᱜ ᱠᱟᱱᱟ᱾ ᱴᱟᱭᱤᱢ ᱫᱚ ᱦᱩᱭᱩᱜ ᱠᱟᱱᱟ 8ᱴᱟ ᱜᱮ, ᱟᱨ ᱥᱮᱛᱟᱜ 8ᱴᱟ᱾ ᱟᱨ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜ ᱠᱟᱱᱟ᱾ ᱱᱚᱸᱰᱮ ᱱᱟᱦᱟᱜ ᱵᱟᱥᱠᱮ ᱫᱟᱠᱟ, ᱟᱨ ᱱᱚᱸᱰᱮ ᱫᱚ ᱱᱟᱦᱟᱜ ᱱᱚᱸᱰᱮ ᱫᱤᱠᱩ ᱩᱛᱩ, ᱡᱟᱠᱤ ᱡᱤᱞ ᱩᱛᱩ ᱱᱟᱦᱟᱜ᱾ ᱟᱫᱚ ᱫᱮᱞᱟ ᱵᱚ ᱛᱚᱵᱮ ᱫᱟᱠᱟ ᱡᱚᱢ ᱧᱚᱜ ᱞᱮᱜᱮ ᱵᱚᱱ, ᱤᱱᱟᱹ ᱯᱚᱨᱮ ᱱᱟᱦᱟᱜ ᱫᱩᱥᱨᱟᱹ ᱮᱛᱚᱦᱚᱵᱟᱹᱧ ᱱᱟᱦᱟᱜ ᱵᱞᱚᱜ᱾ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱦᱩᱭᱱᱟ ᱱᱟᱦᱟᱜ, ᱟᱨ ᱱᱤᱛᱚᱜ ᱠᱟᱹᱴᱤᱡ ᱱᱟᱥᱮᱱᱟᱜ ᱨᱮᱥᱴ ᱵᱚᱱ ᱤᱫᱤᱭᱟ᱾ ᱤᱱᱟᱹ ᱯᱚᱨᱮ ᱱᱟᱦᱟᱜ ᱪᱮᱫ ᱠᱚ ᱱᱟᱦᱟᱜ ᱢᱮᱱᱟᱜ ᱟᱠᱟᱫ ᱱᱟᱦᱟᱜ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱫᱮᱞᱟ ᱵᱚ ᱨᱮᱥᱴ ᱵᱚᱱ ᱦᱟᱛᱟᱣ᱾ ᱟᱨ ᱱᱟᱦᱟᱜ ᱛᱮᱦᱮᱧᱟᱜ ᱥᱩᱴ ᱥᱮᱫ ᱠᱚ ᱢᱮᱱ ᱟᱠᱟᱫ ᱱᱟᱦᱟᱜ, ᱜᱤᱫᱽᱨᱟᱹ ᱠᱚ ᱱᱟᱦᱟᱜ, ᱟᱞᱮ ᱨᱮᱱ ᱜᱤᱫᱽᱨᱟᱹ ᱠᱚ ᱱᱟᱦᱟᱜ, ᱢᱟᱱᱮ ᱟᱞᱮ ᱨᱮᱱ ᱢᱟᱱᱮ ᱥᱩᱴ ᱚᱠᱚᱭ ᱥᱩᱴᱤᱝ ᱮᱫ ᱞᱮᱭᱟ, ᱟᱨ ᱩᱱᱤ ᱦᱚᱸ ᱱᱟᱦᱟᱜ ᱞᱟᱹᱭ ᱟᱠᱟᱫ, "ᱫᱮᱞᱟ ᱵᱚᱱ ᱛᱮᱦᱮᱧ ᱫᱚ ᱥᱩᱴ ᱥᱮᱫ ᱵᱚᱱ ᱪᱟᱞᱟᱜᱼᱟ, ᱥᱩᱴᱤᱝ ᱱᱟᱦᱟᱜ᱾" ᱟᱨ ᱟᱞᱮᱭᱟᱜ ᱥᱩᱴᱤᱝ ᱟᱨ ᱢᱤᱫ ᱦᱚᱲᱟᱜ ᱱᱟᱦᱟᱜ ᱛᱮᱦᱮᱧ ᱱᱟᱦᱟᱜ ᱪᱮᱛᱟ ᱟᱯᱞᱳᱰᱚᱜ ᱠᱟᱱᱟ ᱱᱟᱦᱟᱜ᱾ ᱛᱚ ᱫᱮᱞᱟ ᱵᱚ ᱨᱮᱥᱴ ᱵᱚᱱ ᱦᱟᱛᱟᱣ ᱞᱮᱜᱮ, ᱤᱱᱟᱹ ᱯᱚᱨᱮ ᱱᱟᱦᱟᱜ ᱥᱩᱴ ᱥᱮᱫ ᱩᱰᱩᱠᱚᱜ ᱦᱩᱭᱩᱜᱼᱟ, ᱥᱩᱴᱤᱝ ᱥᱮᱫ᱾ ᱟᱨ ᱵᱟᱠᱷᱟᱱ ᱫᱚ ᱱᱟᱦᱟᱜ ᱪᱮᱫ ᱠᱚ ᱱᱟᱦᱟᱜ ᱤᱧ ᱪᱤᱠᱟᱹᱭᱮᱫᱼᱟ ᱞᱟᱹᱭ ᱟᱯᱮᱭᱟᱹᱧ ᱱᱟᱦᱟᱜ᱾ ᱫᱮᱞᱟ ᱵᱚ ᱛᱚᱵᱮ ᱨᱮᱥᱴ ᱵᱚᱱ ᱦᱟᱛᱟᱣ ᱞᱮᱜᱮ᱾ ᱟᱨ ᱱᱤᱛᱚᱜ ᱫᱚ ᱱᱟᱦᱟᱜ ᱚᱲᱟᱜ ᱨᱮᱜᱮ ᱨᱮᱥᱴ ᱦᱩᱭᱩᱜᱼᱟ ᱱᱚᱜᱼᱚᱸᱰᱮ ᱱᱟᱦᱟᱜ᱾ ᱟᱨ ᱱᱤᱛᱚᱜ ᱫᱚ ᱱᱟᱦᱟᱜ ᱵᱟᱹᱦᱩ ᱱᱟᱦᱟᱜ ᱛᱩᱯᱩᱱ ᱦᱚᱸ ᱱᱟᱦᱟᱜ ᱪᱟᱞᱟᱜᱼᱟᱭ ᱜᱟᱰᱟ ᱱᱟᱦᱟᱜ, ᱜᱟᱰᱟ ᱛᱩᱯᱩᱱ ᱪᱟᱞᱟᱜᱼᱟᱭ ᱱᱟᱦᱟᱜ᱾ ᱟᱫᱚ ᱪᱟᱞᱟᱜᱼᱟᱭ ᱱᱟᱦᱟᱜ, ᱟᱫᱚ ᱚᱲᱟᱜ ᱮᱠᱞᱟ ᱜᱮ ᱱᱟᱦᱟᱜ ᱤᱧ ᱜᱮ ᱱᱟᱦᱟᱜ ᱤᱧ ᱜᱤᱛᱤᱡ ᱦᱟᱛᱟᱲᱚᱜᱼᱟ, ᱨᱮᱥᱴ ᱵᱟᱲᱟ ᱦᱟᱛᱟᱲᱟᱹᱧ᱾ ᱟᱨ ᱫᱮᱞᱟ ᱵᱚ ᱛᱚᱵᱮ ᱨᱮᱥᱴ ᱦᱩᱭᱩᱜᱼᱟ᱾ ᱟᱹᱰᱤ ᱜᱷᱟᱹᱲᱤᱡ ᱯᱚᱨᱮ ᱱᱟᱦᱟᱜ ᱠᱟᱛᱮ ᱜᱮ ᱱᱟᱦᱟᱜ ᱮᱵᱷᱮᱱ ᱧᱚᱜ ᱟᱠᱟᱱᱟ᱾ ᱟᱨ ᱢᱚᱥᱞᱟ ᱱᱟᱦᱟᱜ ᱟᱹᱣᱨᱤ ᱤᱥᱤᱱ ᱦᱚᱪᱚᱜᱼᱟ᱾ ᱟᱨ ᱱᱚᱰᱮ ᱠᱚ ᱫᱟᱯᱟᱞ ᱞᱮᱜᱼᱟ, ᱧᱮᱞ ᱠᱚᱯᱮ᱾ ᱟᱨ ᱱᱚᱰᱮ ᱟᱞᱮ ᱦᱤᱨᱳ ᱢᱮᱱᱟᱭ᱾ ᱪᱮᱫ ᱮᱢ ᱪᱤᱠᱟᱹᱭᱮᱫᱼᱟ? ᱜᱩᱞᱤ? ᱦᱳᱭ᱾ ᱠᱷᱮᱞᱳᱣᱟᱢ? ᱦᱳᱭ᱾ ᱚᱠᱚᱭ ᱨᱮᱱ ᱜᱩᱞᱤ ᱠᱟᱱᱟ ᱠᱚ? ᱦᱮᱸ? ᱚᱠᱚᱭ ᱨᱮᱱ ᱜᱩᱞᱤ? ᱵᱟᱵᱞᱩ᱾ ᱵᱟᱵᱞᱩ ᱨᱮᱱ᱾ ᱵᱟᱝ, ᱤᱧ ᱨᱮᱱ ᱜᱮ, ᱵᱩᱣᱟᱹ ᱴᱷᱮᱱ ᱠᱷᱚᱱ ᱟᱹᱜᱩ ᱟᱠᱟᱫ ᱠᱚᱣᱟᱧ, ᱵᱟᱵᱞᱩ ᱫᱟᱫᱟ᱾ ᱦᱮᱸ, ᱡᱚᱸᱫᱽᱨᱟ ᱪᱟᱵᱟᱭᱮᱱᱟ, ᱵᱟᱢ ᱴᱷᱤᱠᱟᱹᱭᱮᱫᱼᱟ? ᱡᱚᱸᱫᱽᱨᱟ ᱪᱟᱵᱟᱭᱮᱱᱟ᱾ ᱩᱱᱤ ᱥᱟᱫᱟ ᱜᱩᱞᱤ ᱮᱴᱟᱜ ᱦᱚᱯᱚᱱ᱾ ᱟᱨ ᱚᱸᱰᱮ ᱠᱚ ᱫᱟᱯᱟᱞᱮᱜᱼᱟ ᱱᱟᱦᱟᱜ ᱟᱭᱳ ᱛᱟᱠᱚ, ᱟᱨ ᱚᱸᱰᱮ ᱫᱟᱯᱟᱞ ᱦᱩᱭᱩᱜ ᱠᱟᱱᱟ ᱱᱟᱦᱟᱜ᱾ ᱟᱨ ᱵᱟᱹᱦᱩ ᱫᱚ ᱱᱟᱦᱟᱜ ᱱᱚᱸᱰᱮ ᱫᱟᱠᱟ ᱞᱩ ᱠᱟᱱᱟ, ᱚᱠᱟ ᱥᱮᱫ ᱛᱟᱨ ᱪᱟᱞᱟᱣ ᱠᱟᱱᱟᱭ ᱱᱟᱦᱟᱜ᱾ ᱟᱨ ᱫᱮᱞᱟ ᱵᱚ ᱦᱩᱛᱩᱢ ᱦᱮᱡ ᱞᱮᱱ ᱜᱮ᱾ ᱟᱨ ᱱᱚᱜᱼᱚ ᱱᱚᱰᱮ ᱟᱞᱮᱭᱤᱡ ᱫᱟᱠᱟᱭ ᱡᱚᱢᱮᱫ ᱛᱟᱞᱮᱭᱟ ᱱᱟᱦᱟᱜ, ᱟᱵᱚᱭᱤᱡ ᱢᱮᱰᱟᱢ ᱛᱟᱵᱚᱱ ᱫᱚ᱾ ᱟᱨ ᱛᱮᱦᱮᱧ ᱯᱩᱨᱟᱹ ᱟᱭᱴᱮᱢ ᱠᱟᱱᱟ ᱯᱩᱨᱟᱹ ᱡᱚᱡᱚ ᱥᱟᱝ᱾ ᱟᱨ ᱱᱚᱣᱟ ᱫᱚ ᱱᱟᱦᱟᱜ ᱟᱢᱵᱽᱞᱚ ᱠᱟᱱᱟ, ᱚᱱᱟ ᱫᱚ ᱱᱟᱦᱟᱜ ᱟᱢᱵᱽᱞᱚ, ᱱᱚᱣᱟ ᱫᱚ ᱡᱤᱞ ᱩᱛᱩ᱾ ᱟᱫᱚ ᱱᱟᱦᱟᱜ ᱠᱷᱩᱵ ᱠᱚᱰᱨᱟᱭ ᱡᱚᱢᱮᱜᱼᱟ, ᱠᱚᱭᱚᱜ ᱧᱚᱜ ᱢᱮ, ᱠᱚᱭᱚᱜ ᱧᱚᱜ ᱢᱮ᱾ ᱤᱥ, ᱨᱟᱹᱜᱤ ᱛᱮ ᱠᱚᱭᱚᱜ ᱜᱮᱭᱟᱢ ᱥᱮ ᱱᱚᱣᱟ ᱫᱚ ᱨᱟᱹᱥᱠᱟᱹ ᱛᱮᱢ ᱠᱚᱭᱚᱜ ᱜᱮᱭᱟ? ᱟᱨ ᱵᱟᱹᱧ ᱛᱮᱱᱮᱫ ᱠᱚᱣᱟ ᱜᱩᱞᱤ ᱫᱚ᱾ ᱟᱨ ᱚᱱᱠᱟ ᱫᱟᱯᱟᱞ ᱦᱩᱭᱱᱟ ᱱᱟᱦᱟᱜ᱾ ᱟᱨ ᱫᱮᱞᱟ ᱵᱚ, ᱤᱭᱟᱹ ᱱᱟᱦᱟᱜ ᱤᱧ ᱡᱚᱢ ᱧᱚᱜ ᱞᱮᱜᱮ, ᱤᱱᱟᱹ ᱯᱚᱨᱮ ᱱᱟᱦᱟᱜ ᱵᱚᱱ ᱥᱩᱴ ᱥᱮᱫ ᱵᱚᱱ ᱪᱟᱞᱟᱜᱼᱟ᱾ ᱟᱨ ᱱᱤᱛᱚᱜ 2:30 ᱱᱟᱦᱟᱜ ᱦᱩᱭᱩᱜ ᱠᱟᱱᱟ᱾ ᱫᱮᱞᱟ ᱵᱚ ᱛᱚᱵᱮ ᱠᱟᱱᱦᱟ ᱡᱚᱢ ᱞᱮᱜᱮ ᱵᱚᱱ, ᱤᱱᱟᱹ ᱯᱚᱨᱮ ᱵᱚᱱ ᱮᱛᱚᱦᱚᱵᱟ ᱫᱩᱥᱨᱟᱹ ᱵᱞᱚᱜ᱾ ᱦᱳᱭ᱾ ᱫᱟᱠᱟ ᱠᱚ ᱱᱟᱦᱟᱜ ᱡᱚᱢ ᱵᱟᱲᱟ ᱦᱩᱭᱱᱟ, ᱫᱟᱠᱟ ᱠᱚ ᱱᱟᱦᱟᱜ ᱡᱚᱢ ᱵᱟᱲᱟ ᱠᱟᱛᱮᱫ ᱟᱨ ᱱᱤᱛᱚᱜ ᱫᱚ ᱱᱟᱦᱟᱜ ᱰᱤᱭᱩᱴᱤ ᱴᱟᱭᱤᱢ ᱦᱩᱭᱱᱟ ᱱᱟᱦᱟᱜ, ᱟᱨ ᱱᱤᱛᱚᱜ ᱠᱟᱹᱴᱤᱡ ᱰᱤᱭᱩᱴᱤᱧ ᱪᱟᱞᱟᱣ ᱧᱚᱜᱚᱜᱼᱟ, ᱤᱱᱟᱹ ᱯᱚᱨᱮ ᱱᱟᱦᱟᱜ 4 ᱵᱟᱡᱮᱧ ᱦᱤᱡᱩᱜ ᱛᱮ ᱥᱩᱴ ᱥᱮᱫ ᱱᱟᱦᱟᱜ ᱤᱧ ᱪᱟᱞᱟᱜᱼᱟ᱾ ᱛᱚ ᱫᱮᱞᱟ ᱵᱚ ᱱᱤᱛᱚᱜ ᱫᱚ ᱰᱤᱭᱩᱴᱤ ᱥᱮᱫ ᱜᱮ ᱪᱟᱞᱟᱣ ᱦᱩᱭ ᱞᱮᱱ ᱜᱮ, ᱤᱱᱟᱹ ᱯᱚᱨᱮ ᱱᱟᱦᱟᱜ ᱦᱮᱡ ᱦᱩᱭᱩᱜᱼᱟ, ᱞᱟᱹᱭᱟᱫ ᱯᱮᱭᱟᱹᱧ ᱥᱩᱴ ᱵᱚᱱ ᱪᱟᱞᱟᱜᱼᱟ᱾ ᱫᱮᱞᱟ ᱵᱚᱱ ᱛᱚᱵᱮ᱾ ᱟᱵᱚ ᱠᱟᱹᱢᱤ ᱠᱷᱚᱡ ᱫᱚ ᱱᱟᱦᱟᱜ ᱦᱮᱡ ᱦᱩᱭ ᱯᱚᱨᱮ ᱱᱟᱦᱟᱜ ᱱᱤᱛᱚᱜ ᱫᱚ ᱱᱟᱦᱟᱜ ᱥᱟᱯᱲᱟᱣ ᱨᱮᱰᱤ ᱠᱟᱱᱟ ᱱᱟᱦᱟᱜ, ᱱᱚᱜᱼᱚᱭ ᱛᱚᱨᱟ ᱯᱮ ᱧᱮᱞᱤᱧ ᱠᱟᱱᱟ᱾ ᱟᱨ ᱥᱟᱯᱲᱟᱣ ᱦᱩᱭ ᱯᱚᱨᱮ ᱱᱟᱦᱟᱜ ᱱᱤᱛᱚᱜ ᱫᱚ ᱱᱟᱦᱟᱜ ᱫᱮᱞᱟ ᱵᱚᱱ ᱪᱟᱞᱟᱜᱼᱟ ᱥᱩᱴᱤᱝ ᱥᱮᱱᱴᱟᱨ ᱴᱷᱮᱱ, ᱡᱟᱠᱤ ᱜᱤᱫᱽᱨᱟᱹ ᱠᱚᱠᱚ ᱦᱮᱡ ᱟᱠᱟᱱᱟ ᱥᱮ ᱵᱟᱝ ᱵᱟᱹᱧ ᱵᱟᱲᱟᱭᱟ ᱱᱟᱦᱟᱜ᱾ ᱟᱫᱚ ᱚᱸᱰᱮ ᱜᱮ ᱱᱟᱦᱟᱜ ᱪᱟᱞᱟᱣ ᱦᱩᱭ ᱯᱚᱨᱮ ᱜᱮ ᱱᱟᱦᱟᱜ ᱧᱮᱯᱮᱞ ᱦᱩᱭᱩᱜᱼᱟ᱾ ᱫᱮᱞᱟ ᱵᱚᱱ ᱛᱚᱵᱮ ᱵᱟᱝ ᱵᱤᱞᱚᱢ ᱠᱟᱛᱮᱫ ᱵᱚᱱ ᱪᱟᱞᱟᱜᱼᱟ᱾ ᱛᱚ ᱱᱤᱛᱚᱜ ᱫᱚ ᱱᱟᱦᱟᱜ ᱞᱤᱧ ᱥᱩᱴ ᱠᱚᱞᱤᱧ ᱪᱟᱵᱟ ᱜᱚᱫ ᱠᱮᱜᱼᱟ, ᱟᱨ ᱱᱤᱛᱚᱜ ᱫᱚ ᱱᱟᱦᱟᱜ ᱚᱲᱟᱜ ᱥᱮᱫ ᱜᱮᱞᱤᱧ ᱪᱟᱞᱟᱜ ᱠᱟᱱᱟ ᱱᱟᱦᱟᱜ᱾ ᱟᱨ ᱛᱮᱦᱮᱧ ᱫᱚ ᱱᱟᱦᱟᱜ ᱟᱬᱜᱟᱛ ᱧᱚᱜ ᱨᱮᱜᱮ ᱞᱤᱧ ᱥᱩᱴ ᱞᱤᱧ ᱪᱟᱵᱟ ᱠᱮᱜᱼᱟ᱾ ᱟᱨ ᱵᱮᱥ ᱦᱚᱸ ᱱᱟᱦᱟᱜ ᱜᱤᱫᱽᱨᱟᱹ ᱦᱚᱸᱠᱚ ᱱᱟᱦᱟᱜ ᱵᱟᱠᱚ ᱦᱮᱡ ᱞᱮᱱᱛᱮ ᱵᱮᱥ ᱦᱚᱸ ᱱᱟᱦᱟᱜ ᱞᱤᱧ ᱵᱟᱹᱞᱤᱧ ᱵᱮᱱᱟᱣ ᱞᱟᱜᱼᱟ ᱡᱟᱹᱥᱛᱤ ᱫᱚ ᱱᱟᱦᱟᱜ᱾ ᱟᱨ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ᱾ ᱟᱨ ᱫᱮᱞᱟ ᱵᱚ ᱨᱩᱣᱟᱹᱲ ᱞᱮᱱᱜᱮ ᱚᱲᱟᱜ ᱥᱮᱫ᱾ ᱛᱚ ᱥᱟᱱᱟᱢ ᱠᱚ ᱥᱮᱴᱮᱨ ᱜᱚᱫ ᱮᱱᱟᱹᱧ ᱱᱟᱦᱟᱜ, ᱟᱨ ᱥᱮᱴᱮᱨ ᱦᱩᱭ ᱯᱚᱨᱮ ᱱᱟᱦᱟᱜ ᱫᱩᱲᱩᱵ ᱵᱟᱲᱟ ᱦᱩᱭ ᱠᱟᱱᱟ ᱱᱟᱦᱟᱜ᱾ ᱟᱨ ᱱᱤᱛᱚᱜ ᱠᱟᱹᱡ ᱜᱟᱹᱫᱷᱩᱣᱟᱹ ᱧᱚᱜᱚᱜᱼᱟ, ᱢᱟᱱᱮ ᱛᱩᱯᱩ ᱧᱚᱜᱚᱜ ᱟᱹᱧ ᱱᱟᱦᱟᱜ, ᱛᱩᱯᱩ ᱧᱚᱜᱚᱜ ᱛᱤᱧ ᱵᱚᱸᱜᱟ ᱵᱟᱲᱟ ᱧᱚᱜᱟᱹᱧ᱾ ᱟᱨ ᱵᱟᱹᱦᱩ ᱱᱟᱦᱟᱜ ᱮ ᱦᱤᱡᱩᱜ ᱠᱟᱱᱟ ᱱᱟᱦᱟᱜ ᱰᱤᱭᱩᱴᱤ ᱠᱷᱚᱱ, ᱩᱱᱤ ᱦᱚᱸ ᱱᱟᱦᱟᱜ ᱪᱟᱞᱟᱣ ᱠᱟᱱᱟᱭ᱾ ᱵᱟᱝ ᱠᱟᱹᱢᱤ ᱛᱮᱦᱚᱸ ᱵᱟᱭ ᱜᱟᱱᱚᱜ ᱠᱟᱱᱟ, ᱱᱚᱣᱟ ᱨᱮᱸᱜᱮᱡ ᱧᱚᱜ ᱜᱮᱭᱟᱵᱚᱱ ᱥᱮ, ᱵᱟᱭ ᱜᱟᱱᱚᱜ ᱠᱟᱱᱟ ᱵᱟᱝ ᱠᱟᱹᱢᱤ ᱞᱮᱠᱷᱟᱱ ᱫᱚ᱾ ᱫᱮᱞᱟ ᱵᱚ ᱛᱟᱺᱜᱤᱭᱟ, ᱟᱨ ᱤᱱᱟᱹ ᱯᱚᱨᱮ ᱱᱟᱦᱟᱜ ᱛᱩᱯᱩ ᱦᱩᱭᱩᱜᱼᱟ, ᱤᱱᱟᱹ ᱯᱚᱨᱮ ᱫᱩᱥᱨᱟᱹ ᱱᱟᱦᱟᱜ ᱤᱧ ᱮᱛᱚᱦᱚᱵᱟ ᱱᱟᱦᱟᱜ ᱵᱞᱚᱜ᱾ ᱫᱮᱞᱟ ᱵᱚ ᱛᱚᱵᱮ ᱵᱟᱹᱦᱩ ᱵᱚᱱ ᱛᱟᱺᱜᱤᱭᱟ, ᱚᱱᱟ ᱥᱟᱶᱛᱮ ᱛᱩᱯᱩ ᱛᱚᱨᱟᱜ ᱟᱵᱚᱱ᱾ ᱛᱚ ᱥᱟᱱᱟᱢ ᱠᱚ, ᱟᱨ ᱛᱩᱯᱩ ᱱᱟᱦᱟᱜ ᱛᱩᱯᱩ ᱵᱟᱲᱟᱭᱮᱱᱟᱹᱧ, ᱟᱨ ᱵᱟᱹᱦᱩ ᱥᱟᱶ ᱫᱚ ᱱᱟᱦᱟᱜ ᱵᱟᱹᱧ ᱧᱟᱯᱟᱢ ᱦᱚᱪᱚ ᱞᱮᱫ ᱯᱮᱭᱟ, ᱚᱱᱟ ᱞᱟᱹᱜᱤᱫ ᱤᱧ ᱯᱟᱥᱴᱟ ᱠᱷᱚᱱ ᱥᱚᱨᱤ᱾ ᱟᱨ ᱛᱮᱦᱮᱧ ᱫᱚ ᱱᱟᱦᱟᱜ ᱵᱟᱹᱦᱩ ᱫᱚ ᱱᱟᱦᱟᱜ ᱪᱟᱞᱟᱣᱮᱱ ᱜᱮᱭᱟ, ᱟᱨ ᱛᱮᱦᱮᱧ ᱦᱚᱸ ᱱᱟᱦᱟᱜ ᱫᱷᱩᱯᱟᱹ ᱞᱟᱜᱟᱣ ᱵᱟᱲᱟ ᱦᱩᱭᱱᱟ᱾ ᱟᱨ ᱫᱷᱩᱯᱟᱹ ᱞᱟᱜᱟᱣ ᱵᱟᱲᱟ ᱦᱩᱭ ᱟᱛᱮᱫ ᱱᱤᱛᱚᱜ ᱫᱚ ᱱᱟᱦᱟᱜ ᱪᱮᱧᱡᱽ ᱵᱟᱲᱟ ᱦᱩᱭᱱᱟ᱾ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱵᱞᱚᱜ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾ ᱟᱨ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱡᱚᱦᱟᱨ ᱜᱮ᱾ ᱵᱟᱭ ᱵᱟᱭ᱾